ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱥᱩᱱᱤᱞ᱾ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱛᱮ ᱠᱚ, ᱤᱭᱩᱴᱩᱵᱽ ᱪᱮᱱᱮᱞ ᱥᱮᱯᱴᱤ ᱨᱮ ᱫᱚᱦᱚᱭᱟᱯᱮ, ᱚᱱᱟ ᱫᱚ ᱡᱮ ᱡᱟᱨ ᱱᱤᱡᱮᱨᱟᱜ ᱫᱟᱭᱤᱛᱛᱚ ᱠᱟᱱᱟ᱾ ᱟᱨ ᱤᱧ ᱦᱚᱸ ᱟᱯᱮᱧ ᱞᱟᱹᱭ ᱟᱯᱮᱭᱟ ᱡᱮ ᱟᱯᱮ ᱡᱮ ᱡᱟᱨ ᱱᱤᱡᱮᱨᱟᱜ ᱤᱭᱩᱴᱩᱵᱽ ᱪᱮᱱᱮᱞ ᱫᱚ, ᱡᱮ ᱯᱟᱨᱥᱚᱱᱟᱞ ᱡᱮ ᱚᱱᱟ ᱤᱭᱩᱴᱩᱵᱽ ᱪᱮᱱᱮᱞ ᱫᱚ ᱟᱯᱮ ᱡᱮᱨᱚᱠᱚᱢ ᱜᱤᱫᱽᱨᱟᱹ ᱦᱟᱨᱟ ᱠᱚᱣᱟ ᱯᱮ ᱥᱮ ᱤᱭᱩᱴᱩᱵᱽ ᱪᱮᱱᱮᱞ ᱦᱚᱸ ᱱᱚᱝᱠᱟ ᱠᱟᱛᱮ ᱜᱮ ᱟᱯᱮ ᱥᱮᱬᱟᱭ ᱫᱟᱯᱮ ᱥᱮ ᱱᱚᱝᱠᱟ ᱠᱟᱛᱮ ᱜᱮ ᱟᱯᱮ ᱢᱮᱢᱵᱟᱨ ᱦᱚᱸ ᱵᱟᱲᱟᱭ ᱠᱚ ᱛᱟᱯᱮᱭᱟ᱾ ᱟᱨ ᱱᱚᱝᱠᱟ ᱠᱟᱛᱮ ᱜᱮ ᱟᱯᱮ ᱢᱟᱱᱮ ᱤᱭᱩᱴᱩᱵᱽ ᱪᱮᱱᱮᱞ ᱦᱚᱸ ᱥᱮᱬᱟᱜ ᱠᱟᱱ ᱛᱟᱯᱮᱭᱟ᱾ ᱛᱚ ᱟᱯᱮᱭᱟᱜ ᱪᱮᱱᱮᱞ ᱢᱟᱱᱮ ᱦᱮᱠ ᱠᱷᱚᱱᱟᱜ ᱵᱟᱧᱪᱟᱣ ᱟᱨ ᱫᱮᱠᱷᱵᱷᱟᱞᱟᱜ ᱫᱟᱭᱤᱛᱛᱚ ᱨᱮᱫᱚ ᱟᱯᱮ ᱤᱭᱩᱴᱩᱵᱽ ᱪᱮᱱᱮᱞ ᱡᱮ ᱡᱟᱨ ᱱᱤᱡᱮᱨ ᱜᱮ ᱫᱚᱦᱚᱭ ᱯᱮ᱾ ᱪᱮᱫᱟᱜ ᱧᱮᱞ ᱯᱮ, ᱱᱤᱛᱚᱜ ᱤᱭᱩᱴᱩᱵᱽ ᱪᱮᱱᱮᱞ ᱟᱹᱰᱤ ᱟᱭᱢᱟ ᱞᱟᱹᱴᱩ ᱞᱟᱹᱴᱩ ᱤᱭᱩᱴᱩᱵᱽ ᱢᱟᱱᱮ ᱦᱚᱲᱟᱜ ᱤᱭᱩᱴᱩᱵᱽ ᱪᱮᱱᱮᱞ ᱠᱚ ᱦᱮᱠᱚᱜ ᱠᱟᱱᱟ᱾ ᱟᱢᱟᱜ ᱵᱟᱝ ᱦᱮᱠᱚᱜ, ᱤᱧᱟᱹᱜ ᱵᱟᱝ ᱦᱮᱠᱚᱜᱼᱟ, ᱱᱚᱝᱠᱟ ᱫᱚ ᱵᱟᱝᱟ᱾ ᱦᱮᱠᱚᱜᱼᱟ, ᱚᱠᱚᱭᱟᱜ ᱛᱤᱥ ᱥᱚᱢᱚᱭ ᱪᱮᱱᱮᱞ ᱦᱮᱠᱚᱜᱼᱟ, ᱚᱱᱟ ᱫᱚ ᱚᱠᱚᱭ ᱦᱚᱸ ᱵᱟᱭ ᱞᱟᱹᱭ ᱫᱟᱲᱮᱭᱟᱜᱼᱟ᱾ ᱛᱚᱵᱮ ᱧᱮᱞ ᱯᱮ, ᱛᱤᱱᱟᱹᱜ ᱥᱟᱵᱫᱷᱟᱱ ᱨᱮ ᱛᱟᱦᱮᱱᱟᱯᱮ ᱥᱮ ᱛᱤᱱᱟᱹᱜ ᱥᱮᱯᱴᱤ ᱨᱮ ᱛᱟᱦᱮᱸ ᱫᱟᱲᱮᱭᱟᱜᱼᱟ ᱯᱮ, ᱚᱱᱟᱜᱮ ᱴᱨᱟᱭ ᱨᱮᱱᱟᱜ ᱪᱮᱥᱴᱟᱭ, ᱚᱱᱟᱜᱮ ᱪᱮᱥᱴᱟᱭᱟᱯᱮ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱟᱢ ᱡᱩᱫᱤ ᱞᱟᱹᱭᱟᱢ ᱡᱮ ᱟᱢ ᱡᱟᱦᱟᱸ ᱤᱭᱩᱴᱩᱵᱽ ᱪᱮᱱᱮᱞ ᱦᱮᱱᱟᱜ ᱛᱟᱢᱟ, ᱱᱚᱣᱟ ᱤᱭᱩᱴᱩᱵᱽ ᱪᱮᱱᱮᱞ ᱢᱤᱫᱴᱤᱡ ᱡᱤᱢᱮᱞ ᱛᱮᱢᱟ ᱛᱮᱭᱟᱨ ᱠᱟᱜ ᱜᱮᱭᱟᱢ, ᱚᱱᱟ ᱡᱤᱢᱮᱞ ᱡᱩᱫᱤ ᱟᱢ ᱥᱮᱯᱴᱤ ᱨᱮ ᱵᱟᱢ ᱫᱚᱦᱚ ᱫᱟᱲᱮᱭᱟᱜᱼᱟ, ᱢᱟ ᱪᱮᱠ ᱢᱟ ᱦᱮᱠᱚᱜ ᱛᱟᱢᱟ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱢᱮ, ᱵᱤᱥᱮᱥ ᱠᱟᱛᱮ ᱡᱚᱠᱷᱚᱱ ᱞᱟᱹᱴᱩ ᱞᱟᱹᱴᱩ ᱤᱭᱩᱴᱩᱵᱟᱨᱟᱜ ᱠᱚ ᱪᱮᱱᱮᱞ ᱡᱚᱠᱷᱚᱱ, ᱪᱮᱫ ᱤᱧ ᱞᱟᱹᱭᱟ, ᱡᱚᱠᱷᱚᱱ ᱥᱮᱬᱟᱜ ᱛᱟᱠᱚᱣᱟ ᱥᱮ, ᱛᱚᱠᱷᱚᱱ ᱥᱯᱚᱱᱥᱟᱨᱥᱤᱯ ᱦᱤᱡᱩᱜᱼᱟ, ᱵᱟᱝᱠᱷᱟᱱ ᱨᱮᱦᱚᱸ ᱮᱴᱟᱜ ᱢᱟᱱᱮ ᱡᱟᱦᱟᱸᱭ ᱦᱮᱠ ᱟᱠᱚ, ᱚᱠᱚᱭ ᱴᱟᱨᱜᱮᱴ ᱠᱚᱣᱟ ᱠᱚ, ᱦᱮᱠᱟᱨ ᱫᱚ ᱚᱠᱷᱚᱱ ᱴᱟᱨᱜᱮᱴ ᱨᱮ ᱟᱢ ᱫᱚᱦᱚ ᱢᱮᱭᱟ ᱠᱚ᱾ ᱛᱚ ᱴᱟᱨᱜᱮᱴ ᱨᱮ ᱫᱚᱦᱚ ᱞᱮᱠᱷᱟᱱ ᱵᱟᱲᱟᱭᱟᱢ ᱛᱚ, ᱟᱢ ᱦᱚᱸ ᱴᱟᱨᱜᱮᱴ ᱨᱮ ᱯᱷᱟᱸᱥᱟᱜ ᱜᱮᱭᱟᱢ᱾ ᱵᱟᱝ ᱯᱷᱟᱸᱥᱟᱜ ᱱᱚᱝᱠᱟ ᱫᱚ ᱵᱟᱝ, ᱮᱢᱚᱱ ᱮᱢᱚᱱ ᱦᱚᱭᱛᱳ ᱥᱮᱭᱟᱨ ᱟᱢᱟ ᱠᱚ ᱦᱳᱣᱟᱴᱥᱮᱯ ᱜᱨᱩᱯ ᱠᱚᱨᱮ ᱦᱚᱸ, ᱵᱚᱞᱚ ᱛᱟᱨᱯᱚᱨᱮ ᱡᱤᱢᱮᱞ ᱨᱮᱦᱚᱸ ᱦᱤᱡᱩᱜᱼᱟ, ᱟᱢ ᱚᱠᱟ ᱡᱤᱢᱮᱞ ᱛᱮ ᱤᱭᱟᱹ ᱠᱟᱫᱟᱢ, ᱟᱢᱟᱜ ᱡᱩᱫᱤ ᱯᱷᱳᱱ ᱥᱤᱥᱴᱮᱢ ᱜᱮ ᱡᱩᱫᱤ ᱦᱮᱠ ᱛᱟᱢᱟ, ᱛᱚ ᱵᱩᱡᱽ ᱫᱟᱲᱮᱭᱟᱜ ᱠᱟᱱ ᱛᱚ ᱟᱢᱟᱜ ᱯᱷᱳᱱ ᱨᱮᱱᱟᱜ ᱡᱟᱦᱟᱸ ᱛᱤᱱᱟᱹᱜ ᱜᱮ ᱤᱭᱩᱴᱩᱵᱽ ᱪᱮᱱᱮᱞ ᱢᱮᱱᱟᱜᱼᱟ ᱞᱟᱹᱴᱩ ᱞᱟᱹᱴᱩ, ᱚᱱᱟ ᱠᱚᱦᱚᱸ ᱦᱮᱠ ᱟᱠᱚ᱾ ᱟᱨ ᱤᱱᱟᱹ ᱠᱷᱟᱹᱛᱤᱨ ᱛᱮ ᱟᱯᱮ ᱴᱩ ᱥᱴᱮᱯ ᱵᱷᱮᱨᱤᱯᱷᱤᱠᱮᱥᱚᱱ ᱠᱚᱨᱟᱣ ᱠᱟᱜ ᱯᱮ᱾ ᱴᱩ ᱥᱴᱮᱯ ᱵᱷᱮᱨᱤᱯᱷᱤᱠᱮᱥᱚᱱ ᱪᱮᱫ ᱞᱮᱠᱟ ᱠᱟᱛᱮ ᱠᱚᱨᱟᱣ ᱦᱩᱭᱩᱜᱼᱟ, ᱚᱱᱟ ᱞᱤᱭᱮ ᱵᱷᱤᱰᱤᱭᱳ ᱦᱮᱱᱟᱜᱼᱟ, ᱛᱚ ᱟᱯᱮ ᱤᱭᱩᱴᱩᱵᱽ ᱨᱮ ᱪᱟᱞᱟᱣ ᱠᱟᱛᱮ ᱧᱮᱞ ᱫᱟᱲᱮᱭᱟᱜᱼᱟ ᱯᱮ᱾ ᱛᱚ ᱴᱩ ᱥᱴᱮᱯ ᱵᱷᱮᱨᱤᱯᱷᱤᱠᱮᱥᱚᱱ ᱠᱚᱨᱟᱣ ᱯᱮ, ᱟᱨ ᱦᱟᱸᱰᱮ ᱱᱟᱰᱮ ᱨᱮ ᱮᱠᱵᱟᱨᱮ ᱵᱟᱝ ᱞᱚᱜ ᱤᱱ ᱟᱯᱮ, ᱟᱨ ᱞᱚᱜ ᱤᱱ ᱨᱮᱦᱚᱸ ᱯᱮ ᱞᱚᱜ ᱟᱣᱩᱴ ᱜᱚᱫ ᱠᱟᱜ ᱯᱮ᱾ ᱟᱨ ᱟᱯᱮᱭᱟᱜ ᱥᱚᱵ ᱥᱚᱢᱚᱭ ᱪᱮᱠ ᱟᱯᱮ ᱡᱮ ᱟᱯᱮ ᱤᱢᱮᱞ ᱠᱚ ᱪᱮᱠ ᱟᱯᱮ, ᱤᱢᱮᱞ ᱪᱮᱠ ᱥᱚᱢᱚᱭ ᱡᱮ ᱵᱟᱝ ᱠᱞᱤᱠ ᱟᱯᱮ, ᱡᱟᱦᱟᱸ ᱨᱮ ᱠᱞᱤᱠ ᱠᱚ ᱞᱟᱹᱭᱟ ᱠᱚ ᱥᱮ ᱡᱟᱦᱟᱱᱟᱜ ᱜᱮ ᱚᱞ ᱛᱟᱦᱮᱱᱟ, ᱚᱱᱟ ᱠᱚᱨᱮ ᱵᱟᱝ ᱠᱞᱤᱠ ᱟᱯᱮ, ᱟᱯᱮ ᱧᱮᱞ ᱠᱟᱛᱮ ᱯᱷᱟᱲᱟᱣ ᱠᱟᱛᱮ ᱟᱯᱮ ᱠᱞᱤᱠ ᱟᱯᱮ, ᱟᱨ ᱵᱟᱝᱠᱷᱟᱱ ᱫᱚ ᱚᱠᱟ ᱵᱟᱝ ᱵᱩᱡᱷᱟᱹᱣ ᱫᱟᱲᱮᱭᱟᱜ ᱠᱟᱱᱟ, ᱚᱱᱟ ᱠᱞᱤᱠ ᱜᱮ ᱵᱟᱝ ᱠᱞᱤᱠ ᱟᱯᱮ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ ᱡᱮ ᱡᱮ ᱥᱮᱯᱴᱤ ᱨᱮ ᱫᱚᱦᱚ ᱛᱚ ᱢᱤᱫᱴᱤᱡ ᱪᱮᱱᱮᱞ ᱠᱟᱹᱴᱤᱡ ᱠᱷᱚᱱᱮᱢ ᱥᱮᱬᱟᱭᱟ, ᱱᱚᱣᱟ ᱪᱮᱱᱮᱞ ᱡᱩᱫᱤ ᱦᱮᱠᱚᱜᱼᱟ, ᱛᱤᱱ ᱢᱟᱨᱟᱝ ᱜᱟᱹᱞᱛᱤ ᱥᱮ ᱞᱟᱹᱭ ᱢᱮᱥᱮ, ᱱᱤᱡᱮᱨᱟᱜ ᱫᱳᱥ ᱛᱮᱜᱮ ᱱᱤᱡᱮᱨᱟᱜ ᱢᱟᱱᱮ ᱵᱷᱩᱜᱟᱹᱜ ᱟᱢ ᱟᱨ ᱪᱮᱫ᱾ ᱛᱚ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱡᱟᱦᱟᱸᱭ ᱠᱚ ᱚᱱᱠᱟ ᱜᱟᱹᱞᱛᱤᱭ ᱫᱟᱯᱮ ᱥᱮ ᱡᱟᱦᱟᱸᱭ ᱠᱚ ᱜᱟᱹᱞᱛᱤ ᱩᱛᱟᱹᱨ ᱠᱟᱫᱟ ᱯᱮ, ᱟᱫᱚ ᱟᱯᱮ ᱵᱟᱲᱟᱭ ᱯᱮ ᱢᱤᱫ ᱫᱷᱟᱣ ᱜᱟᱹᱞᱛᱤ ᱠᱟᱫᱟ ᱯᱮ ᱢᱟᱱᱮ ᱪᱮᱫ ᱞᱮᱠᱟᱱ ᱠᱚᱥᱴᱚ ᱵᱩᱡᱷᱟᱹᱜᱼᱟ᱾ ᱛᱚ ᱚᱱᱟ ᱠᱷᱟᱹᱛᱤᱨ ᱛᱮ ᱟᱯᱮᱧ ᱥᱟᱡᱮᱥᱴ ᱯᱮ ᱟᱫᱚ ᱱᱚᱝᱠᱟ ᱵᱟᱝ ᱜᱟᱹᱞᱛᱤᱭᱟ ᱯᱮ, ᱟᱨ ᱡᱮᱨᱚᱠᱚᱢ ᱠᱚᱨᱟᱣ ᱫᱟᱯᱮ ᱟᱯᱮ ᱱᱚᱝᱠᱟ ᱜᱮ ᱠᱚᱨᱟᱣ ᱯᱮ, ᱴᱷᱤᱠ ᱜᱮᱭᱟ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱫᱚ ᱤᱱᱟᱹ ᱜᱤᱧ ᱢᱮᱱᱟ ᱯᱮᱭᱟ, ᱡᱟᱦᱟᱸᱭ ᱠᱚ ᱟᱯᱮ ᱱᱤᱭᱟᱹ ᱵᱷᱤᱰᱤᱭᱳ ᱧᱮᱞ ᱯᱮ ᱥᱮ ᱡᱩᱫᱤ ᱵᱷᱤᱰᱤᱭᱳ ᱠᱷᱚᱱᱟᱜ ᱤᱧᱟᱹᱜ ᱱᱚᱞᱮᱡᱽ ᱦᱚᱸ ᱠᱚ ᱧᱟᱢ ᱠᱟᱜ ᱠᱷᱟᱱ ᱯᱮ ᱥᱮ, ᱛᱟᱦᱚᱞᱮ ᱵᱷᱤᱰᱤᱭᱳ ᱨᱮ ᱢᱤᱫᱴᱮᱱ ᱞᱟᱭᱤᱠ ᱢᱟᱨᱟ ᱠᱟᱜ ᱯᱮ, ᱟᱨ ᱡᱩᱫᱤ ᱪᱮᱱᱮᱞ ᱱᱟᱣᱟ ᱯᱮᱲᱟ ᱦᱮᱡ ᱟᱠᱟᱱᱟ ᱯᱮ ᱥᱮ, ᱛᱟᱦᱚᱞᱮ ᱞᱟᱛᱟᱨ ᱨᱮ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱟᱨ ᱤᱧ ᱥᱟᱞᱟᱜ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱛᱚ ᱟᱨᱚ ᱱᱚᱝᱠᱟ ᱜᱮ ᱤᱱᱯᱷᱚᱨᱢᱮᱥᱚᱱ ᱟᱨ ᱱᱚᱞᱮᱡᱮᱵᱚᱞ ᱵᱷᱤᱰᱤᱭᱳ ᱟᱹᱜᱩ ᱠᱟᱛᱮ ᱟᱨᱚ ᱱᱮᱠᱥᱴ ᱴᱟᱭᱤᱢ ᱨᱮ ᱦᱤᱡᱩᱜᱼᱟ᱾ ᱛᱚ ᱛᱮᱦᱮᱧ ᱞᱮᱠᱟ ᱫᱚ ᱟᱯᱮ ᱜᱩᱰ ᱵᱟᱭ ᱱᱟᱛᱮ ᱫᱚ ᱧᱟᱯᱟᱢ ᱟᱨ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱜᱟᱛᱮ ᱠᱚ᱾